ᱚᱞ ᱪᱤᱠᱤ ᱥᱤᱨᱡᱚᱱᱤᱭᱟᱹ ᱨᱟᱹᱜᱷᱩᱱᱟᱛᱷ ᱢᱩᱨᱢᱩ ᱢᱟ ᱵᱟᱲᱟᱭ ᱜᱮᱭᱟᱵᱚᱱ, ᱟᱹᱰᱤ ᱟᱭᱢᱟ ᱯᱩᱛᱷᱤ ᱯᱚᱛᱚᱵ ᱠᱚᱭ ᱚᱞ ᱟᱠᱟᱫᱟ᱾ ᱢᱮᱱᱠᱷᱟᱱ ᱚᱱᱟ ᱟᱭᱢᱟ ᱯᱩᱛᱷᱤ ᱯᱚᱛᱚᱵ ᱠᱚ ᱢᱩᱫᱽ ᱨᱮᱜᱮ ᱠᱩᱠᱞᱤ ᱫᱚ ᱱᱚᱣᱟ ᱠᱟᱱᱟ ᱡᱮ ᱡᱷᱚᱛᱚ ᱠᱷᱚᱱᱟᱜ ᱥᱚᱨᱮᱥ ᱯᱩᱛᱷᱤ ᱫᱚ ᱚᱠᱟ ᱠᱟᱱ ᱛᱟᱭᱟ? ᱫᱚᱥᱟᱨ ᱠᱩᱠᱞᱤ, ᱫᱤᱥᱚᱢ ᱫᱩᱞᱟᱹᱲ ᱯᱩᱛᱷᱤ ᱫᱚ ᱚᱠᱟ ᱠᱟᱱ ᱛᱟᱭᱟ? ᱛᱮᱥᱟᱨ ᱠᱩᱠᱞᱤ, ᱯᱟᱹᱨᱥᱤ ᱟᱹᱨᱥᱤ ᱢᱮᱫ ᱢᱩᱴᱷᱟᱹᱱ ᱯᱩᱛᱷᱤ ᱫᱚ ᱚᱠᱟ ᱠᱟᱱᱟ? ᱱᱚᱣᱟ ᱠᱩᱠᱞᱤ ᱨᱮᱱᱟᱜ ᱛᱮᱞᱟ ᱢᱟᱲᱟᱝ ᱠᱷᱚᱱᱟᱜ ᱯᱮ ᱵᱟᱲᱟᱭ ᱠᱷᱟᱱ ᱠᱚᱢᱮᱱᱴ ᱠᱟᱛᱮ ᱯᱮ ᱞᱟᱹᱭ ᱛᱟᱵᱚᱱᱟ, ᱟᱨ ᱵᱟᱯᱮ ᱵᱟᱲᱟᱭ ᱠᱷᱟᱱ ᱫᱮᱞᱟᱝ ᱱᱚᱣᱟ ᱵᱷᱤᱰᱤᱭᱳ ᱨᱮ ᱚᱱᱟ ᱜᱮᱵᱚᱱ ᱵᱟᱲᱟᱭ ᱢᱟ ᱱᱚᱣᱟ ᱟᱠᱷᱲᱟ ᱨᱮ᱾ ᱚᱱᱟ ᱥᱟᱶᱛᱮ ᱱᱚᱣᱟ ᱦᱚᱸᱵᱚᱱ ᱵᱟᱲᱟᱭ ᱢᱟ ᱡᱮ ᱛᱤᱱᱟᱹᱜ ᱯᱩᱛᱷᱤ ᱚᱞ ᱟᱠᱟᱫᱟᱭ ᱟᱨ ᱪᱮᱫ ᱪᱮᱫ ᱠᱚ᱾ ᱯᱚᱱᱰᱤᱛ ᱨᱚᱜᱷᱩᱱᱟᱛᱷ ᱢᱩᱨᱢᱩ ᱫᱟᱨᱟᱭ ᱛᱮ ᱚᱞ ᱟᱠᱟᱱ ᱯᱩᱛᱷᱤ ᱢᱩᱫᱽᱨᱮ ᱡᱷᱚᱛᱚ ᱠᱷᱚᱱᱟᱜ ᱥᱚᱨᱮᱥ ᱯᱩᱛᱷᱤ ᱫᱚ ᱦᱤᱛᱟᱹᱞ ᱠᱟᱱ ᱛᱟᱭᱟ᱾ 1990 ᱥᱟᱞᱮ ᱨᱮ ᱚᱞ ᱞᱮᱫ ᱛᱟᱦᱮᱱᱟ᱾ ᱱᱚᱣᱟ ᱯᱩᱛᱷᱤ ᱨᱮᱱᱟᱜ ᱞᱮᱠᱷᱟ ᱡᱚᱠᱷᱟ ᱫᱚ ᱡᱷᱚᱛᱚ ᱠᱷᱚᱱᱟᱜ ᱥᱮᱬᱟ ᱜᱮᱭᱟ᱾ ᱡᱩᱫᱤ ᱯᱮ ᱯᱟᱲᱦᱟᱣ ᱟᱠᱟᱫᱟ, ᱟᱹᱰᱤ ᱟᱹᱰᱤ ᱥᱟᱨᱦᱟᱣ, ᱟᱨ ᱡᱩᱫᱤ ᱵᱟᱯᱮ ᱯᱟᱲᱦᱟᱣ ᱟᱠᱟᱫᱟ, ᱮᱱᱠᱷᱟᱱ ᱱᱤᱦᱟᱹᱛ ᱯᱟᱲᱦᱟᱣ ᱯᱮ᱾ ᱫᱚᱥᱟᱨ ᱠᱩᱠᱞᱤ ᱨᱮᱱᱟᱜ ᱛᱮᱞᱟ, ᱫᱤᱥᱚᱢ ᱫᱩᱞᱟᱹᱲ ᱯᱩᱛᱷᱤ ᱫᱚ ᱠᱷᱮᱨᱣᱟᱞ ᱵᱤᱨ ᱠᱟᱱᱟ᱾ 1952 ᱥᱟᱞᱮ ᱨᱮ ᱱᱚᱣᱟ ᱯᱩᱛᱷᱤ ᱫᱚᱭ ᱚᱞ ᱞᱮᱫ ᱛᱟᱦᱮᱱᱟ᱾ ᱛᱮᱥᱟᱨ ᱠᱩᱠᱞᱤ ᱨᱮᱱᱟᱜ ᱛᱮᱞᱟ ᱫᱚ, ᱯᱟᱹᱨᱥᱤ ᱟᱹᱨᱥᱤ ᱢᱮᱫ ᱢᱩᱴᱷᱟᱹᱱ ᱯᱩᱛᱷᱤ ᱫᱚ ᱯᱟᱹᱨᱥᱤ ᱤᱛᱩᱱ ᱠᱟᱱᱟ᱾ 1967 ᱥᱟᱞᱮ ᱨᱮ ᱱᱚᱣᱟ ᱯᱩᱛᱷᱤ ᱫᱚ ᱚᱞ ᱞᱮᱫ ᱛᱟᱦᱮᱱᱟ᱾ ᱟᱨ ᱚᱱᱟ ᱛᱟᱭᱚᱢ ᱛᱤᱱᱟᱹᱜ ᱯᱩᱛᱷᱤ ᱚᱞ ᱟᱠᱟᱫᱟᱭ, ᱚᱱᱟ ᱫᱚ ᱟᱯᱮ ᱜᱮ ᱞᱮᱠᱷᱟᱭ ᱛᱟᱵᱚᱱ ᱯᱮ᱾ ᱦᱚᱲ ᱥᱮᱨᱮᱧ, ᱵᱤᱫᱩ ᱪᱟᱸᱫᱟᱱ, ᱧᱮᱞ ᱡᱚᱝ ᱞᱟᱹᱜᱤᱫ ᱚᱞ, ᱚᱞ ᱪᱮᱢᱮᱫ, ᱫᱟᱲᱮ ᱜᱮ ᱫᱷᱚᱱ, ᱠᱷᱮᱨᱣᱟᱞ ᱵᱤᱨ, ᱚᱞ ᱩᱯᱨᱩᱢ, ᱵᱟᱦᱟ ᱥᱮᱨᱮᱧ, ᱦᱤᱛᱟᱹᱞ, ᱮᱞᱠᱷᱟ, ᱞᱟᱠᱪᱟᱨ ᱥᱮᱨᱮᱧ, ᱯᱟᱹᱨᱥᱤ ᱤᱛᱩᱱ, ᱵᱟᱠᱷᱮᱬ, ᱨᱚᱱᱚᱲ, ᱯᱟᱹᱨᱥᱤ ᱩᱯᱟᱹᱞ, ᱥᱤᱫᱩ ᱠᱟᱹᱱᱦᱩ ᱦᱩᱞ, ᱨᱟᱜ ᱟᱸᱫᱳᱲ, ᱱᱚᱜᱼᱚᱭ ᱱᱚᱣᱟ ᱯᱩᱛᱷᱤ ᱠᱚᱭ ᱚᱞ ᱟᱠᱟᱫᱟ᱾ ᱡᱷᱚᱛᱚ ᱛᱮ ᱛᱤᱱᱟᱹᱜ ᱯᱩᱛᱷᱤ ᱚᱞ ᱟᱠᱟᱫᱟ, ᱠᱚᱢᱮᱱᱴ ᱠᱟᱛᱮ ᱯᱮ ᱞᱟᱹᱭᱟ᱾ ᱵᱷᱤᱰᱤᱭᱳ ᱡᱩᱫᱤ ᱯᱮ ᱠᱩᱥᱤᱭᱟᱫᱟ, ᱮᱱᱠᱷᱟᱱ ᱫᱚ ᱰᱤᱥᱞᱟᱭᱤᱠ ᱛᱟᱵᱚᱱ ᱯᱮ, ᱟᱨ ᱦᱟᱸ, ᱪᱮᱱᱮᱞ ᱫᱚ ᱟᱞᱚ ᱯᱮ ᱥᱟᱵᱥᱠᱨᱟᱭᱤᱵ ᱛᱟᱵᱚᱱᱟ᱾ ᱢᱟ ᱮᱱᱠᱷᱟᱱ ᱡᱚᱦᱟᱨ ᱜᱮ, ᱧᱟᱯᱟᱢ ᱟᱵᱚᱱ ᱫᱚᱥᱟᱨ ᱟᱠᱷᱲᱟ ᱨᱮ᱾